ᱥᱟᱱᱟᱢ ᱠᱚ ᱡᱚᱦᱟᱨ, ᱡᱚᱦᱟᱨ ᱠᱤᱥᱠᱩ ᱵᱞᱚᱜ ᱨᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚᱵᱚᱱ ᱥᱚᱦᱚᱨ ᱥᱮᱴᱮᱨ ᱠᱟᱱᱟ ᱡᱟᱦᱟᱸ ᱫᱚ ᱪᱟᱹᱱᱫᱩᱵᱟᱛᱷᱟᱱ ᱯᱚᱧᱪᱟᱭᱮᱛ ᱨᱮᱭᱟᱜ ᱡᱟᱦᱟᱸ ᱵᱟᱨᱚᱢᱟᱹᱥᱤ ᱟᱛᱳ ᱠᱟᱱᱟ, ᱟᱨ ᱚᱸᱰᱮ ᱜᱮ ᱢᱮᱱᱟᱜ ᱟᱠᱟᱫ ᱵᱚᱱᱟ ᱟᱨ ᱟᱵᱚ ᱠᱩᱞᱦᱤ ᱛᱟᱞᱟ ᱨᱮ ᱢᱮᱱᱟᱜ ᱵᱚᱱᱟ᱾ ᱟᱨ ᱚᱸᱰᱮ ᱛᱮᱦᱮᱧ ᱵᱚᱱ ᱵᱟᱰᱟᱭ ᱧᱟᱢ ᱠᱟᱫᱟ ᱡᱟᱦᱟᱸ ᱫᱚ ᱥᱚᱨᱦᱟᱭ ᱵᱷᱤᱰᱤᱭᱳ ᱮᱞᱵᱟᱢ ᱥᱩᱴᱤᱝ ᱦᱩᱭᱩᱜᱚᱜᱼᱟ᱾ ᱟᱨ ᱚᱸᱰᱮ ᱜᱮ ᱠᱩᱞᱦᱤ ᱵᱚᱱ ᱦᱮᱡ ᱠᱟᱱᱟ᱾ ᱟᱨ ᱫᱮᱞᱟ ᱱᱟᱦᱟᱜ ᱤᱧ ᱧᱮᱞ ᱦᱚᱪᱚᱭᱮᱫ ᱵᱚᱱᱟ ᱥᱟᱱᱟᱢ ᱦᱚᱲ ᱜᱮ᱾ ᱟᱨ ᱱᱟᱜᱼᱟ ᱱᱚᱝᱠᱟ ᱠᱩᱞᱦᱤ ᱢᱮᱱᱟᱜᱼᱟ, ᱵᱮᱲᱦᱟᱭ ᱛᱮᱧ ᱧᱮᱞ ᱦᱚᱪᱚᱭᱮᱫ ᱵᱚᱱᱟ᱾ ᱟᱨ ᱫᱮᱞᱟ ᱵᱚᱱ ᱪᱟᱞᱟᱜ ᱠᱟᱱᱟ ᱚᱱᱛᱮ ᱜᱮ, ᱪᱮᱫ ᱞᱮᱠᱟ ᱥᱟᱡᱟᱣ ᱥᱟᱯᱲᱟᱣ ᱦᱩᱭ ᱠᱟᱱᱟ ᱥᱮ ᱵᱟᱝ ᱦᱩᱭ ᱠᱟᱱᱟ᱾ ᱟᱨ ᱱᱚᱰᱮ ᱱᱚᱣᱟ ᱱᱟᱠᱷᱟ ᱵᱚᱱ ᱧᱮᱞᱮᱫ ᱠᱚᱣᱟ, ᱛᱤᱸᱜᱩ ᱵᱟᱲᱟᱣ ᱠᱟᱱᱟ ᱠᱚ᱾ ᱟᱨ ᱱᱤᱭᱟᱹ ᱟᱲᱮ ᱱᱟᱦᱟᱜ ᱡᱟᱦᱟᱸ ᱚᱲᱟᱜ ᱠᱟᱱᱟ, ᱱᱚᱰᱮ ᱠᱚ ᱥᱩᱴᱤᱝ ᱞᱟᱹᱜᱤᱫ ᱠᱚ ᱵᱚᱞᱚ ᱵᱟᱲᱟᱣ ᱠᱟᱱᱟ, ᱥᱮᱨᱮᱧ ᱠᱚ ᱟᱸᱡᱚᱢᱚᱜ ᱠᱟᱱᱟ᱾ ᱱᱚᱜᱼᱚ ᱱᱟᱥᱟ ᱵᱷᱤᱛᱨᱤ ᱥᱮᱫ ᱢᱮᱱᱟᱜ ᱠᱚᱣᱟ᱾ ᱟᱨ ᱥᱩᱴᱤᱝ ᱫᱚ ᱯᱟᱥᱮᱡ ᱪᱟᱹᱞᱩ ᱜᱮᱭᱟ᱾ ᱟᱨ ᱵᱷᱤᱛᱨᱤ ᱥᱮᱫ ᱦᱟᱸᱜ ᱤᱧ ᱵᱚᱞᱚᱜ ᱛᱟᱵᱚᱱᱟ, ᱥᱟᱱᱟᱢ ᱦᱚᱲᱤᱧ ᱧᱮᱞ ᱦᱚᱪᱚ ᱵᱚᱱᱟ᱾ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱫᱮᱞᱟ ᱮᱸᱰᱮᱠᱷᱟᱱ ᱵᱷᱤᱛᱨᱤ ᱥᱮᱫ᱾ ᱟᱨ ᱵᱚᱞᱚ ᱪᱩᱠᱟᱹᱣ ᱠᱟᱱᱟ ᱵᱚᱱ ᱚᱲᱟᱜ ᱥᱮᱫ᱾ ᱟᱨ ᱱᱚᱛᱮ ᱛᱟᱭᱚᱢ ᱥᱮᱫ ᱢᱮᱱᱟᱜ ᱠᱚᱣᱟ, ᱥᱟᱡᱟᱣ ᱥᱟᱯᱲᱟᱣ ᱠᱟᱱᱟ ᱠᱚ᱾ ᱟᱨ ᱮᱛᱚᱦᱚᱵ ᱠᱟᱱᱟ ᱱᱟᱦᱟᱜ ᱥᱩᱴᱤᱝ ᱫᱚ᱾ ᱟᱨ ᱫᱮᱞᱟ ᱵᱷᱤᱛᱨᱤ ᱥᱮᱫ᱾ ᱟᱨ ᱱᱚᱛᱮ ᱨᱟᱪᱟ ᱥᱮᱫ ᱵᱚᱱ ᱧᱮᱞᱮᱫ ᱠᱚᱣᱟ, ᱯᱩᱨᱟᱹ ᱥᱟᱯᱲᱟᱣ ᱦᱩᱭᱩᱜ ᱠᱟᱱᱟ᱾ ᱟᱨ ᱟᱹᱣᱨᱤ ᱱᱟᱦᱟᱜ ᱠᱚ ᱮᱛᱚᱦᱚᱵᱟ, ᱱᱚᱰᱮ ᱮᱛᱚᱦᱚᱵ ᱠᱟᱛᱮ ᱜᱷᱟᱹᱲᱤᱡ ᱵᱟᱫ ᱠᱷᱟᱡ ᱜᱮ ᱟᱨ ᱱᱚᱰᱮ ᱡᱟᱦᱟᱸ ᱫᱚ ᱵᱟᱨᱚᱢᱟᱹᱥᱤ ᱠᱟᱱᱟ᱾ ᱟᱨ ᱵᱷᱤᱰᱤᱭᱳ ᱨᱮ ᱞᱟᱜᱟᱣ ᱛᱟᱦᱮᱱ ᱛᱟᱵᱚᱱ ᱯᱮ ᱱᱟᱦᱟᱜ, ᱮᱛᱚᱦᱚᱵ ᱠᱷᱟᱡ ᱜᱤᱧ ᱧᱮᱞ ᱦᱚᱪᱚ ᱵᱚᱱᱟ᱾ ᱯᱩᱨᱟᱹ ᱥᱟᱡᱟᱣ ᱥᱟᱯᱲᱟᱣ ᱨᱮ ᱢᱮᱱᱟᱜᱼᱟ᱾ ᱱᱚᱛᱮ ᱠᱩᱞᱦᱤ ᱥᱮᱫ ᱡᱟᱦᱟᱸ ᱵᱚᱱ ᱧᱮᱞᱮᱫ ᱠᱚᱣᱟ, ᱱᱩᱠᱩ ᱟᱭᱢᱟ ᱦᱚᱲ ᱜᱟᱱ ᱠᱚ ᱢᱮᱱᱟᱜ ᱠᱚᱜᱮᱭᱟ᱾ ᱟᱨ ᱱᱚᱣᱟ ᱮᱞᱵᱟᱢ ᱨᱮ ᱱᱟᱦᱟᱜ ᱡᱟᱦᱟᱸ ᱫᱚ ᱦᱤᱨᱳᱭᱤᱱ ᱨᱮᱱ ᱡᱟᱦᱟᱸ ᱫᱚ, ᱵᱟᱝᱟ, ᱵᱟᱝᱟ, ᱠᱚᱲᱟ ᱨᱮᱱ ᱟᱡ ᱜᱚᱜᱚ ᱟᱨ ᱟᱡ ᱵᱟᱵᱟ, ᱩᱱᱠᱤᱱ ᱥᱟᱞᱟᱜ ᱤᱧ ᱜᱟᱞᱢᱟᱨᱟᱣ ᱦᱚᱪᱚ ᱵᱚᱱᱟ᱾ ᱫᱮᱞᱟ, ᱛᱮᱦᱮᱧ ᱪᱮᱫ ᱞᱮᱠᱟ ᱠᱤᱱ ᱟᱹᱭᱠᱟᱹᱣ ᱠᱮᱜᱼᱟ ᱟᱨ ᱥᱟᱱᱟᱢ ᱦᱚᱲ ᱦᱟᱸᱜ ᱤᱧ ᱵᱟᱰᱟᱭ ᱦᱚᱪᱚ ᱵᱚᱱᱟ᱾ ᱟᱨ ᱱᱚᱰᱮ ᱢᱮᱱᱟᱜ ᱟᱠᱟᱫ ᱠᱤᱱᱟ ᱤᱧ ᱥᱟᱢᱱᱮ ᱨᱮ᱾ ᱟᱨ ᱱᱩᱭ ᱱᱟᱦᱟᱜ ᱡᱟᱦᱟᱸ ᱤᱧ ᱥᱟᱢᱱᱮ ᱨᱮᱵᱚᱱ ᱧᱮᱞᱮ ᱠᱟᱱᱟ, ᱱᱩᱭ ᱜᱮ ᱛᱮᱦᱮᱧᱟᱜ ᱮᱞᱵᱟᱢ ᱨᱮᱱ ᱡᱟᱦᱟᱸ ᱫᱚ ᱦᱤᱨᱳ ᱨᱮᱱ ᱟᱡ ᱵᱟᱵᱟ ᱠᱟᱱᱟᱭ᱾ ᱟᱨ ᱱᱩᱭ ᱜᱮᱵᱚᱱ ᱠᱩᱞᱤᱭᱮᱭᱟ᱾ ᱢᱟᱥᱮ ᱱᱟᱦᱟᱜ, ᱟᱞᱮ ᱯᱟᱦᱴᱟ ᱥᱮᱱ ᱠᱷᱚᱱ ᱥᱟᱹᱜᱩᱱ ᱡᱚᱦᱟᱨ ᱢᱮᱱᱟᱜᱼᱟ᱾ ᱟᱨ ᱪᱮᱫ ᱞᱮᱠᱟ ᱱᱟᱦᱟᱜ ᱛᱮᱦᱮᱧᱟᱜ ᱮᱞᱵᱟᱢ ᱥᱩᱴ ᱨᱮᱢ ᱟᱹᱭᱠᱟᱹᱣ ᱠᱮᱜᱼᱟ? ᱟᱹᱰᱤ ᱢᱚᱡᱽ, ᱟᱹᱰᱤ ᱨᱟᱹᱥᱠᱟᱹ᱾ ᱟᱪᱪᱷᱟ, ᱟᱨ ᱯᱟᱹᱦᱤᱞ ᱫᱚᱢ ᱱᱟᱦᱟᱜ ᱮᱞᱵᱟᱢ ᱨᱮ ᱯᱟᱥᱮᱡ ᱵᱟᱵᱟᱢ ᱵᱮᱱᱟᱜ ᱠᱟᱱᱟ ᱥᱮ ᱱᱚᱣᱟ ᱠᱷᱚᱱ ᱢᱟᱲᱟᱝ ᱨᱮᱦᱚᱸᱢ ᱵᱮᱱᱟᱣ ᱵᱟᱲᱟᱣ ᱠᱟᱱᱟ? ᱱᱤᱭᱟᱹ ᱠᱷᱚᱱ ᱢᱟᱲᱟᱝ ᱨᱮᱦᱚᱸ ᱦᱤᱨᱳ ᱨᱮᱱ ᱵᱟᱝ, ᱦᱤᱨᱳᱭᱤᱱ ᱟᱡ ᱫᱟᱫᱟ ᱟᱪᱪᱷᱟ᱾ ᱨᱳᱞ ᱠᱟᱜᱼᱟ᱾ ᱟᱪᱪᱷᱟ, ᱟᱪᱪᱷᱟ, ᱱᱚᱣᱟ ᱠᱷᱚᱡ ᱞᱟᱦᱟ ᱨᱮᱦᱚᱸ ᱦᱤᱨᱳᱭᱤᱱ ᱨᱮᱱ ᱟᱡ ᱫᱟᱫᱟ ᱠᱷᱚᱡ ᱮᱢ ᱨᱳᱞ ᱠᱟᱜᱼᱟ? ᱦᱮᱸ᱾ ᱟᱪᱪᱷᱟ, ᱟᱨ ᱱᱤᱭᱟᱹ ᱵᱟᱨ ᱫᱚ ᱦᱤᱨᱳ ᱨᱮᱱ ᱟᱡ ᱵᱟᱵᱟ? ᱦᱮᱸ, ᱟᱡ ᱵᱟᱵᱟ᱾ ᱟᱪᱪᱷᱟ, ᱪᱚᱞᱚ ᱴᱷᱤᱠ ᱜᱮᱭᱟ, ᱵᱟᱱᱟᱨ ᱡᱟᱭᱜᱟ ᱠᱷᱚᱱ ᱜᱮ ᱵᱟᱵᱟ ᱟᱨ ᱢᱤᱫ ᱡᱟᱭᱜᱟ ᱠᱷᱚᱱ ᱫᱟᱫᱟ, ᱟᱹᱰᱤ ᱞᱟᱹᱴᱩ ᱞᱟᱹᱴᱩ ᱦᱩᱫᱟᱹ ᱨᱮᱜᱮ ᱦᱟᱸᱜ ᱮᱢ ᱧᱟᱢ ᱠᱟᱜ ᱡᱟᱦᱟᱸ ᱨᱳᱞ ᱨᱮᱭᱟᱜ᱾ ᱟᱨ ᱟᱵᱚ ᱥᱟᱱᱟᱢ ᱦᱚᱲ ᱠᱚᱧ ᱵᱟᱰᱟᱭ ᱦᱚᱪᱚ ᱵᱚᱱᱟ, ᱱᱩᱭ ᱛᱮᱦᱮᱧ ᱱᱚᱣᱟ ᱯᱚᱧᱪᱟᱭᱮᱛ ᱨᱮᱱ ᱢᱩᱠᱷᱤᱭᱟᱹ ᱠᱟᱱᱟᱭ, ᱮᱱᱛᱮ ᱨᱮᱦᱚᱸ ᱱᱚᱣᱟ ᱥᱟᱱᱛᱟᱲ ᱥᱚᱢᱟᱡᱽ ᱞᱟᱹᱜᱤᱫ ᱛᱮ ᱡᱟᱦᱟᱸ ᱫᱚ ᱟᱵᱚᱣᱟᱜ ᱚᱠᱟ ᱞᱮᱠᱟᱛᱮ ᱥᱮᱨᱮᱧ ᱢᱟᱫᱽᱫᱷᱚᱢ ᱛᱮ, ᱨᱳᱞ ᱢᱟᱫᱽᱫᱷᱚᱢ ᱛᱮ ᱥᱟᱱᱟᱢ ᱠᱚᱴᱷᱮᱡ ᱜᱮ ᱱᱩᱭᱟᱜ ᱜᱚᱨᱚᱡᱽ ᱢᱮᱱᱟᱜ ᱛᱟᱭᱟ᱾ ᱟᱨ ᱛᱮᱦᱮᱧ ᱱᱚᱜᱼᱚᱭ ᱥᱚᱨᱦᱟᱭ ᱮᱞᱵᱟᱢ ᱥᱩᱴᱤᱝ ᱮᱛᱚᱦᱚᱵ ᱟᱠᱟᱱᱟ, ᱟᱨ ᱱᱚᱣᱟ ᱨᱮᱦᱚᱸ ᱱᱩᱠᱤᱱ ᱵᱟᱱᱟᱨ ᱵᱚᱱ ᱧᱮᱞᱮᱫ ᱠᱤᱱᱟ, ᱟᱹᱠᱤᱱ ᱡᱩᱨᱤᱯᱟᱹᱨᱤ ᱠᱟᱱ ᱜᱮᱭᱟ ᱠᱤᱱ, ᱟᱨ ᱱᱩᱠᱤᱱ ᱦᱤᱨᱳ ᱨᱮᱱ ᱜᱚᱜᱚ ᱵᱟᱵᱟ ᱠᱷᱚᱡ ᱠᱤᱱ ᱨᱳᱞ ᱠᱟᱫᱟ᱾ ᱟᱨ ᱪᱮᱫ ᱞᱮᱠᱟ ᱱᱟᱦᱟᱜ ᱫᱤᱥᱚᱢ ᱦᱚᱲ ᱠᱚᱢ ᱢᱮᱛᱟ ᱠᱚᱣᱟ ᱱᱚᱣᱟ ᱮᱞᱵᱟᱢ ᱡᱟᱹᱥᱛᱤ ᱠᱷᱚᱱ ᱡᱟᱹᱥᱛᱤ ᱧᱮᱞ ᱯᱮ, ᱥᱮ ᱪᱮᱫ ᱪᱮᱱᱮᱞ ᱱᱟᱦᱟᱜ ᱮᱢ ᱵᱟᱰᱟᱭ ᱠᱟᱫᱟ ᱥᱮ ᱵᱟᱢ ᱵᱟᱰᱟᱭ ᱠᱟᱫᱟ? ᱪᱮᱱᱮᱞ ᱢᱟ ᱮᱱᱛᱮ ᱟᱹᱣᱨᱤᱢ ᱵᱩᱡᱟ? ᱟᱹᱣᱨᱤᱧ ᱵᱩᱡᱟ᱾ ᱟᱪᱪᱷᱟ᱾ ᱟᱫᱚ ᱫᱤᱥᱚᱢ ᱦᱚᱲ ᱴᱷᱮᱡ ᱱᱤᱭᱟᱹᱜᱤᱧ ᱱᱮᱦᱚᱨᱚᱜᱼᱟ, ᱵᱚᱞᱮ ᱱᱤᱭᱟᱹ ᱟᱵᱚ ᱥᱟᱱᱛᱷᱟᱞᱤ ᱮᱱᱛᱮ ᱮᱞᱵᱟᱢ ᱭᱟ ᱯᱷᱤᱞᱢ ᱨᱮᱦᱚᱸ ᱵᱚᱞᱮ ᱮᱱᱛᱮ ᱡᱮᱭᱥᱮ ᱫᱤᱠᱩ ᱦᱚᱯᱚᱱ ᱪᱮᱫ ᱞᱮᱠᱟ ᱠᱚ ᱞᱟᱦᱟᱜ ᱠᱟᱱᱟ, ᱟᱵᱚ ᱦᱚᱸ ᱚᱱᱠᱟ ᱵᱚᱱ ᱮᱱᱛᱮ ᱵᱚᱱ ᱞᱟᱦᱟᱜ ᱨᱮᱭᱟᱜ ᱵᱚᱱ ᱠᱳᱥᱤᱥᱟ᱾ ᱠᱳᱥᱤᱥᱟ ᱥᱟᱱᱟᱢ ᱞᱟᱭᱤᱱ ᱨᱮ᱾ ᱟᱨ ᱥᱮᱨᱮᱧ ᱢᱟᱫᱽᱫᱷᱚᱢ ᱛᱮ ᱡᱮᱢᱚᱱ ᱟᱵᱚᱣᱟᱜ ᱟᱹᱨᱤᱪᱟᱹᱞᱤ ᱨᱤᱛᱤ ᱨᱮᱣᱟᱡᱽ ᱡᱚᱛᱚ ᱡᱚᱜᱟᱣ ᱫᱚᱦᱚᱜ ᱢᱟ, ᱥᱮ ᱪᱮᱫ ᱞᱮᱠᱟ? ᱦᱮᱸ, ᱦᱮᱸ, ᱚᱱᱠᱟ ᱜᱮ᱾ ᱦᱮᱸ᱾ ᱟᱪᱪᱷᱟ, ᱫᱮᱞᱟ ᱵᱚᱱ ᱜᱟᱞᱢᱟᱨᱟᱜ ᱠᱟᱱᱟ᱾ ᱟᱨᱦᱚᱸ ᱱᱚᱰᱮ ᱱᱟᱦᱟᱜ ᱢᱮᱱᱟᱭᱟ, ᱡᱟᱦᱟᱸ ᱫᱚ ᱟᱡ ᱜᱚᱜᱚ ᱠᱟᱱᱟᱭ ᱱᱟᱦᱟᱜ᱾ ᱢᱟᱥᱮ ᱛᱚ ᱟᱢ ᱱᱟᱦᱟᱜ ᱛᱮᱦᱮᱧ ᱦᱤᱨᱳ ᱨᱮᱱ ᱟᱡ ᱜᱚᱜᱚᱢ ᱛᱟᱦᱮᱸ ᱠᱟᱱᱟ, ᱪᱮᱫ ᱞᱮᱠᱟᱢ ᱟᱹᱭᱠᱟᱹᱣ ᱠᱮᱫᱟ ᱱᱟᱦᱟᱜ? ᱢᱚᱡᱽ ᱜᱮ᱾ ᱫᱷᱟᱠ ᱫᱷᱟᱠ ᱵᱚᱛᱚᱨ ᱥᱮ ᱴᱷᱤᱠ ᱴᱷᱟᱠ ᱜᱮ? ᱵᱟᱹᱧ ᱵᱚᱛᱚᱨ ᱵᱟᱲᱟ ᱞᱮᱱᱟ᱾ ᱚ, ᱵᱟᱢ ᱵᱚᱛᱚᱨ ᱵᱟᱲᱟ ᱞᱮᱱᱟ᱾ ᱟᱹᱰᱤ ᱢᱚᱡᱽ ᱜᱮᱢ ᱟᱹᱭᱠᱟᱹᱣ ᱠᱮᱫᱟ? ᱟᱨ ᱱᱚᱣᱟ ᱠᱷᱚᱡ ᱞᱟᱦᱟ ᱨᱮᱦᱚᱸᱢ ᱛᱟᱦᱮᱸ ᱵᱟᱲᱟ ᱟᱠᱟᱱᱟ ᱱᱚᱝᱠᱟ ᱮᱞᱵᱟᱢ ᱠᱚᱨᱮ? ᱛᱟᱦᱮᱸ᱾ ᱚ, ᱞᱟᱦᱟ ᱫᱚ ᱟᱢ ᱫᱚ ᱪᱤᱞᱤ ᱠᱷᱚᱱᱮᱢ ᱨᱳᱞ ᱞᱮᱫᱟ? ᱟᱡ ᱦᱤᱞᱤ ᱫᱟᱫᱟ ᱠᱷᱚᱱ᱾ ᱚ᱾ ᱟᱪᱪᱷᱟ, ᱛᱚᱵᱮ ᱟᱵᱮᱱ ᱵᱟᱱᱟ ᱦᱚᱲ ᱞᱟᱦᱟ ᱫᱚᱢ ᱦᱚᱸ ᱛᱚᱵᱮ ᱠᱩᱲᱤ ᱨᱮᱱ ᱟᱡ ᱫᱟᱫᱟ ᱟᱡ ᱦᱤᱞᱤ ᱵᱮᱱ ᱛᱟᱦᱮᱸ ᱞᱮᱱᱟ? ᱟᱨ ᱱᱤᱭᱟᱹ ᱫᱚᱢ ᱫᱚ ᱠᱚᱲᱟ ᱨᱮᱱ ᱟᱡ ᱜᱚᱜᱚ ᱟᱡ ᱵᱟᱵᱟ ᱠᱟᱱᱟ ᱵᱮᱱ, ᱵᱟᱝ? ᱦᱮᱸ᱾ ᱪᱚᱞᱚ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱱᱚᱣᱟ ᱥᱟᱶ ᱟᱭᱢᱟ ᱠᱚᱲᱟ ᱠᱚ ᱥᱮᱴᱮᱨ ᱠᱟᱱᱟ᱾ ᱟᱨ ᱱᱚᱣᱟ ᱟᱲᱮ ᱵᱚᱱ ᱧᱮᱞᱮᱫ ᱠᱚᱣᱟ, ᱡᱟᱦᱟᱸ ᱫᱚ ᱱᱩᱠᱩ ᱠᱚ ᱥᱚ ᱥᱮᱴᱮᱨ ᱠᱟᱱᱟ ᱧᱮᱞ ᱡᱚᱝ ᱞᱟᱹᱜᱤᱫ᱾ ᱟᱨ ᱱᱚᱰᱮ ᱱᱟᱦᱟᱜ ᱱᱚᱜᱼᱚᱭ ᱛᱟᱹᱠᱤᱱ ᱚᱲᱟᱜ ᱫᱚ, ᱟᱨ ᱱᱚᱰᱮ ᱜᱮ ᱥᱩᱴ ᱫᱚ ᱪᱟᱞᱟᱜ ᱠᱟᱱᱟ᱾ ᱟᱨ ᱱᱤᱛ ᱦᱚᱸ ᱟᱹᱣᱨᱤ ᱠᱚᱢᱯᱞᱤᱴᱚᱜ, ᱠᱮᱢᱮᱨᱟ ᱢᱟᱥᱴᱟᱨ ᱚᱱᱛᱮ ᱥᱮᱴᱤᱝ ᱮᱫ ᱛᱟᱭᱟᱭ᱾ ᱟᱨ ᱟᱵᱚ ᱥᱟᱱᱟᱢ ᱦᱚᱲ ᱵᱚᱱ ᱵᱟᱰᱟᱭ ᱜᱮᱭᱟ ᱥᱮ ᱞᱟᱹᱭ ᱟᱵᱚᱱ ᱠᱟᱱ ᱜᱮᱭᱟ, ᱡᱟᱦᱟᱸ ᱫᱚ ᱱᱩᱠᱤᱱ ᱡᱟᱦᱟᱸ ᱵᱚᱱ ᱧᱮᱞᱮᱫ ᱠᱤᱱ ᱛᱟᱦᱮᱸᱫ, ᱱᱩᱠᱤᱱ ᱫᱚ ᱱᱚᱣᱟ ᱯᱚᱧᱪᱟᱭᱮᱛ ᱨᱮᱱ ᱡᱟᱦᱟᱸ ᱫᱚ ᱢᱩᱠᱷᱤᱭᱟᱹ ᱠᱟᱱᱟᱭ, ᱟᱨ ᱱᱤᱛᱚᱜ ᱱᱩᱭᱟᱜ ᱠᱟᱹᱢᱤ ᱦᱚᱨᱟ ᱜᱮ ᱪᱟᱞᱟᱜ ᱠᱟᱱᱟ ᱱᱚᱣᱟ ᱯᱚᱧᱪᱟᱭᱮᱛ ᱨᱮ᱾ ᱟᱨ ᱥᱟᱱᱟᱢ ᱥᱮᱫ ᱜᱮ ᱟᱹᱰᱤ ᱨᱟᱹᱥᱠᱟᱹ ᱢᱮᱱᱟᱜ ᱛᱟᱭᱟ᱾ ᱟᱨ ᱱᱚᱜᱼᱚᱭ ᱥᱚᱢᱚᱭ ᱥᱚᱢᱚᱭ ᱨᱮ ᱥᱮᱞᱮᱫᱚᱜ ᱠᱟᱱ ᱜᱮᱭᱟ ᱟᱵᱚᱣᱟᱜ ᱥᱟᱱᱛᱷᱟᱞᱤ ᱡᱟᱦᱟᱸ ᱫᱚ ᱮᱞᱵᱟᱢ ᱥᱩᱴᱤᱝ ᱠᱚᱨᱮ ᱥᱮᱞᱮᱫᱚᱜ ᱜᱮᱭᱟ ᱥᱮ ᱟᱨ ᱠᱚ ᱠᱟᱨᱭᱚᱠᱨᱚᱢ ᱨᱮᱦᱚᱸᱭ ᱥᱮᱞᱮᱫᱚᱜ ᱜᱮᱭᱟ᱾ ᱟᱫᱚ ᱮᱸᱰᱮᱠᱷᱟᱱ ᱢᱟ ᱥᱟᱱᱟᱢ ᱦᱚᱲ ᱜᱮ ᱞᱟᱜᱮ ᱛᱟᱦᱮᱱ ᱯᱮ ᱱᱟᱦᱟᱜ ᱵᱷᱤᱰᱤᱭᱳ ᱨᱮ, ᱟᱨ ᱱᱚᱝᱠᱟ ᱜᱮ ᱟᱨᱦᱚᱸ ᱥᱩᱴᱤᱝ ᱱᱤᱛᱚᱜ ᱞᱟᱜᱮ ᱜᱮ ᱢᱮᱱᱟᱜᱼᱟ, ᱛᱚᱸᱜᱮ ᱜᱮ ᱢᱮᱱᱟᱜ ᱟᱠᱟᱫᱼᱟ, ᱞᱟᱦᱟ ᱥᱮᱫ ᱤᱧ ᱧᱮᱞ ᱦᱚᱪᱚ ᱵᱚᱱᱟ ᱥᱟᱱᱟᱢ ᱦᱚᱲ ᱠᱚ᱾ ᱢᱟ ᱮᱸᱰᱮᱠᱷᱟᱱ ᱛᱟᱺᱜᱤ᱾